ᱛᱚ ᱡᱚᱛᱚ ᱠᱚ ᱡᱚᱦᱟᱨ ᱜᱮ ᱜᱟᱛᱮ ᱠᱚ, ᱛᱮᱦᱮᱧ ᱫᱚ ᱠᱟᱱᱟ 5 ᱡᱩᱱ, ᱵᱤᱥᱥᱚ ᱯᱚᱨᱤᱵᱮᱥ ᱫᱤᱵᱚᱥ, ᱣᱟᱨᱞᱰ ᱤᱱᱵᱷᱟᱭᱨᱚᱱᱢᱮᱱᱴ ᱰᱮ᱾ ᱟᱫᱚ ᱛᱮᱦᱮᱧ ᱢᱤᱫᱴᱮᱡ ᱠᱟᱭᱨᱟ ᱫᱟᱨᱮᱧ ᱨᱚᱦᱚᱭ ᱞᱟᱹᱜᱤᱫ ᱚᱱᱟᱛᱮ᱾ ᱟᱫᱚ ᱣᱟᱨᱞᱰ ᱤᱱᱵᱷᱟᱭᱨᱚᱱᱢᱮᱱᱴ ᱰᱮ ᱪᱮᱫᱟᱜ ᱠᱚ ᱢᱟᱱᱟᱣᱟ ᱟᱨ ᱤᱧ ᱠᱟᱭᱨᱟ ᱫᱟᱨᱮ ᱪᱮᱫᱟᱜ ᱤᱧ ᱨᱚᱦᱚᱭᱟ, ᱟᱫᱚ ᱛᱷᱚᱲᱟ ᱜᱟᱱᱤᱧ ᱞᱟᱹᱭ ᱟᱵᱚᱱᱟ᱾ ᱫᱮᱞᱟ ᱛᱚᱵᱮ᱾ That the greatest artists in the world you'll never see because they're so sensitive. ᱛᱚ ᱜᱟᱛᱮ ᱠᱚ, ᱠᱟᱭᱨᱟ ᱫᱟᱨᱮ ᱫᱚ ᱱᱚᱸᱰᱮᱧ ᱨᱚᱦᱚᱭ ᱞᱟᱹᱜᱤᱫ, ᱱᱚᱸᱰᱮ ᱜᱮᱵᱚᱱ ᱨᱚᱦᱚᱭᱟ᱾ The greatest artists in the world. ᱛᱚ ᱜᱟᱛᱮ ᱠᱚ, 5 ᱡᱩᱱ ᱜᱮ ᱵᱤᱥᱥᱚ ᱯᱚᱨᱤᱵᱮᱥ ᱫᱤᱵᱚᱥ ᱪᱮᱫᱟᱜ ᱠᱚ ᱢᱟᱱᱟᱣᱟ ᱟᱨ ᱛᱤᱥ ᱠᱷᱚᱱ ᱠᱚ ᱢᱟᱱᱟᱣ ᱟᱹᱜᱩᱭᱮᱫᱟ ᱟᱨ ᱪᱮᱫᱟᱜ ᱠᱚ ᱢᱟᱱᱟᱣᱟ, ᱚᱱᱟ ᱨᱮᱱᱟᱜ ᱛᱷᱚᱲᱟ ᱜᱟᱱᱤᱧ ᱞᱟᱹᱭ ᱟᱯᱮᱭᱟ᱾ 1972 ᱥᱚᱱ ᱨᱮ ᱥᱩᱭᱰᱮᱱ ᱫᱤᱥᱚᱢ ᱨᱮᱭᱟᱜ ᱥᱴᱚᱠᱦᱳᱢ ᱥᱮᱦᱮᱨ ᱨᱮ ᱢᱤᱫᱴᱮᱡ ᱠᱚᱱᱯᱷᱟᱨᱮᱱᱥ ᱠᱚ ᱵᱟᱛᱟᱣ ᱞᱮᱫᱟ, ᱟᱭᱢᱟ ᱰᱷᱮᱨ ᱫᱤᱥᱚᱢ ᱢᱤᱞᱟᱹᱣ ᱠᱟᱛᱮ, ᱢᱟᱱᱮ ᱟᱭᱢᱟ ᱰᱷᱮᱨ ᱫᱤᱥᱚᱢ ᱨᱮᱱ ᱱᱮᱛᱟ ᱦᱚᱲ ᱢᱤᱞᱟᱹᱣ ᱠᱟᱛᱮ ᱢᱤᱫᱴᱮᱡ ᱠᱚᱱᱯᱷᱟᱨᱮᱱᱥ ᱠᱚ ᱵᱟᱛᱟᱣ ᱞᱮᱫᱟ᱾ ᱡᱮᱭᱥᱮ ᱠᱤ ᱤᱱᱰᱤᱭᱟ, ᱟᱢᱮᱨᱤᱠᱟ, ᱵᱨᱤᱴᱮᱱ, ᱯᱷᱨᱟᱱᱥ, ᱢᱟᱱᱮ 150 ᱠᱷᱚᱱ ᱡᱟᱹᱥᱛᱤ ᱫᱤᱥᱚᱢ ᱨᱮᱱ ᱦᱚᱲ ᱢᱤᱞᱟᱹᱣ ᱠᱟᱛᱮ 1972 ᱥᱚᱱ ᱨᱮ ᱢᱤᱫᱴᱮᱡ ᱠᱚᱱᱯᱷᱟᱨᱮᱱᱥ ᱠᱚ ᱵᱟᱛᱟᱣ ᱞᱮᱫᱟ, ᱡᱟᱛᱮ ᱟᱵᱚ ᱫᱤᱥᱚᱢ, ᱟᱵᱚ ᱱᱚᱣᱟ ᱫᱷᱟᱹᱨᱛᱤ ᱚᱠᱟ ᱞᱮᱠᱟ ᱵᱚᱱ ᱵᱟᱧᱪᱟᱣ ᱫᱟᱲᱮᱭᱟᱜᱼᱟ, ᱡᱮᱭᱥᱮ ᱠᱤ ᱵᱟᱭᱩ ᱯᱨᱚᱫᱩᱥᱚᱱ ᱠᱷᱚᱱ, ᱢᱟᱴᱤ ᱯᱨᱚᱫᱩᱥᱚᱱ, ᱯᱟᱱᱤ ᱯᱨᱚᱫᱩᱥᱚᱱ, ᱦᱚᱲ ᱡᱟᱹᱥᱛᱤ ᱫᱟᱨᱮ ᱠᱚ ᱢᱟᱜ ᱮᱫᱟ, ᱠᱚᱢ ᱠᱚ ᱨᱚᱦᱚᱭᱮᱫᱟ, ᱚᱱᱟᱛᱮ ᱜᱚᱨᱚᱢ ᱡᱟᱹᱥᱛᱤᱜ ᱠᱟᱱᱟ᱾ ᱛᱚ ᱚᱱᱟ ᱠᱷᱚᱱ ᱪᱮᱫ ᱞᱮᱠᱟ ᱦᱚᱲ ᱵᱚᱱ ᱡᱟᱜᱽᱨᱩᱠ ᱫᱟᱲᱮ ᱟᱠᱚᱣᱟ ᱱᱚᱣᱟ ᱠᱚ ᱵᱟᱧᱪᱟᱣ ᱞᱟᱹᱜᱤᱫ, ᱫᱟᱨᱮ ᱨᱚᱦᱚᱭ ᱞᱟᱹᱜᱤᱫ, ᱟᱫᱚ ᱚᱱᱟᱛᱮ ᱢᱤᱫᱴᱮᱱ ᱠᱚᱱᱯᱷᱟᱨᱮᱱᱥ ᱠᱚ ᱵᱟᱛᱟᱣ ᱞᱮᱫᱟ 1972 ᱥᱚᱱ ᱨᱮ᱾ ᱠᱚᱱᱯᱷᱟᱨᱮᱱᱥ ᱫᱚ ᱦᱩᱭ ᱞᱮᱱᱟ 1972 ᱥᱚᱱ ᱨᱮ ᱟᱨ ᱢᱟᱱᱟᱣ ᱫᱚᱠᱚ ᱮᱦᱚᱵ ᱞᱮᱫᱟ 1974 ᱠᱷᱚᱱ᱾ ᱩᱱ ᱥᱚᱢᱚᱭ ᱨᱮᱱ ᱤᱱᱰᱤᱭᱟ ᱨᱮᱱ ᱯᱨᱟᱭᱤᱢ ᱢᱤᱱᱤᱥᱴᱟᱨ ᱛᱟᱦᱮᱸ ᱠᱟᱱᱟ ᱤᱱᱫᱤᱨᱟ ᱜᱟᱱᱫᱷᱤ, ᱨᱟᱦᱩᱞ ᱜᱟᱱᱫᱷᱤ ᱨᱮᱱ ᱟᱡ ᱞᱟᱹᱴᱩ ᱜᱚ᱾ ᱟᱨ ᱛᱮᱦᱮᱧᱟᱜ ᱫᱤᱱ ᱨᱮᱫᱚ ᱢᱟᱱᱮ ᱜᱚᱴᱟ ᱫᱷᱟᱹᱨᱛᱤ ᱨᱮᱱ ᱦᱚᱲ ᱫᱟᱨᱮ ᱠᱚ ᱨᱚᱦᱚᱭᱟ ᱟᱨ ᱚᱱᱟ ᱨᱮᱱᱟᱜ ᱠᱚ ᱜᱟᱞᱢᱟᱨᱟᱜᱼᱟ, ᱚᱱᱟ ᱨᱮᱱᱟᱜ ᱠᱚ ᱞᱟᱹᱭ ᱟᱠᱚᱣᱟ ᱥᱠᱩᱞ ᱜᱤᱫᱽᱨᱟᱹ ᱠᱚ, ᱥᱠᱩᱞ ᱠᱚᱨᱮ ᱦᱚᱸᱠᱚ ᱨᱚᱦᱚᱭᱟ᱾ ᱟᱨ ᱫᱟᱨᱮ ᱨᱚᱦᱚᱭ ᱛᱤᱱᱟᱹᱜ ᱤᱢᱯᱚᱨᱴᱮᱱᱴ ᱚᱱᱟ ᱠᱚ ᱞᱟᱹᱭ ᱟᱠᱚᱣᱟ ᱟᱨ ᱠᱚ ᱨᱚᱦᱚᱭᱟᱠᱚ᱾ ᱡᱮᱭᱥᱮ ᱠᱚ ᱞᱟᱹᱭ ᱟᱠᱚᱣᱟ, ᱫᱟᱨᱮ ᱫᱚ ᱚᱠᱥᱤᱡᱮᱱ ᱮ ᱮᱢᱟ ᱵᱚᱱᱟ, ᱠᱟᱨᱵᱚᱱ ᱰᱟᱭᱚᱠᱥᱟᱭᱤᱰ ᱮ ᱦᱟᱛᱟᱣᱟ ᱟᱨ ᱚᱠᱥᱤᱡᱮᱱ ᱮ ᱥᱟᱯᱞᱟᱭᱟ᱾ ᱚᱠᱥᱤᱡᱮᱱ ᱵᱮᱜᱚᱨ ᱢᱟᱱᱣᱟ ᱡᱤᱣᱤ ᱵᱟᱠᱚ ᱛᱟᱦᱮᱸ ᱫᱟᱲᱮᱭᱟᱜᱼᱟ᱾ ᱵᱟᱜᱮᱨᱟ ᱵᱟᱜᱮᱨᱟ ᱟᱨᱦᱚᱸ ᱟᱭᱢᱟ ᱰᱷᱮᱨ ᱠᱚ ᱞᱟᱹᱭ ᱟᱠᱚᱣᱟ᱾ ᱛᱚ ᱜᱟᱛᱮ ᱠᱚ, ᱫᱟᱨᱮ ᱨᱚᱦᱚᱭ ᱞᱟᱹᱜᱤᱫ ᱯᱷᱟᱥᱴ ᱫᱚ ᱱᱚᱰᱮ ᱵᱚᱱ ᱞᱟ ᱠᱟᱜ ᱞᱮᱜᱮ ᱟᱨ ᱠᱟᱭᱨᱟ ᱫᱟᱨᱮᱧ ᱨᱚᱦᱚᱭ ᱞᱟᱹᱜᱤᱫ᱾ ᱟᱨ ᱠᱟᱭᱨᱟ ᱫᱟᱨᱮ ᱪᱮᱫᱟᱜ ᱤᱧ ᱨᱚᱦᱚᱭᱟ ᱚᱱᱟᱧ ᱞᱟᱹᱭ ᱟᱯᱮᱭᱟ᱾ ᱯᱷᱟᱥᱴ ᱫᱚ ᱱᱚᱰᱮ ᱵᱚᱱ ᱞᱟ ᱠᱟᱜ ᱞᱮᱜᱮ᱾ ᱛᱚ ᱜᱟᱛᱮ ᱠᱚ, ᱤᱱᱟᱹᱜ ᱥᱤᱛᱩᱝ ᱠᱟᱱᱟ ᱵᱟᱝ, ᱟᱨ ᱱᱚᱣᱟ ᱠᱚᱨᱮ ᱤᱧ ᱵᱷᱤᱰᱤᱭᱳᱧ ᱵᱮᱱᱟᱣ ᱵᱟᱲᱟᱭᱮᱫᱟ᱾ ᱟᱨ ᱦᱚᱭ ᱵᱟᱲᱟᱭᱮᱫ ᱠᱟᱱᱛᱮ ᱩᱱᱟᱹᱜ ᱥᱤᱛᱩᱝ ᱦᱚᱸ ᱵᱟᱝ ᱟᱹᱭᱠᱟᱹᱜ ᱠᱟᱱᱟ᱾ ᱯᱟᱹᱦᱞᱮ ᱱᱚᱰᱮ ᱵᱚᱱ ᱞᱟ ᱞᱟᱦᱟᱭᱟ, ᱟᱨ ᱤᱧ ᱠᱟᱭᱨᱟ ᱫᱟᱨᱮ ᱪᱮᱫᱟᱜ ᱤᱧ ᱨᱚᱦᱚᱭᱮᱫᱟ ᱚᱱᱟ ᱦᱟᱸᱜ ᱤᱧ ᱞᱟᱹᱭ ᱟᱯᱮᱭᱟ᱾ ᱦᱚᱭᱛᱳ ᱱᱚᱰᱮ ᱵᱚᱱ ᱞᱟ ᱠᱟᱜ ᱞᱮᱜᱮ ᱛᱚᱵᱮ᱾ You'll never see. The greatest artist in the world. That's it. A mi padre que uno de los pensamientos. ᱛᱚ ᱜᱟᱛᱮ ᱠᱚ, ᱱᱚᱰᱮᱧ ᱞᱟ ᱠᱮᱫᱟ, ᱞᱟ ᱞᱟᱛᱮ ᱫᱟᱜ ᱠᱚᱧ ᱧᱟᱢ ᱠᱮᱫᱟ᱾ ᱛᱚ ᱜᱟᱛᱮ ᱠᱚ, ᱞᱟ ᱫᱚᱧ ᱞᱟ ᱠᱮᱫᱟ, ᱱᱤᱛ ᱫᱚ ᱠᱟᱭᱨᱟ ᱫᱟᱨᱮ ᱵᱚᱱ ᱧᱟᱢᱟ, ᱚᱱᱟ ᱵᱚᱱ ᱨᱚᱦᱚᱭᱟ᱾ Que sé que You'll never see. En este momento me debe estar precisando y yo escucho, ¿no? Que ᱛᱚ ᱜᱟᱛᱮ ᱠᱚ, ᱱᱚᱣᱟ ᱠᱟᱭᱨᱟ ᱜᱤᱧ ᱩᱴᱠᱟᱹᱣᱟ᱾ ᱪᱮᱫᱟᱜ ᱡᱮ ᱱᱚᱸᱰᱮ ᱠᱟᱭᱨᱟ ᱢᱮᱱᱟᱜ ᱜᱮᱭᱟ, ᱟᱫᱚ ᱚᱱᱟ ᱩᱴᱠᱟᱹᱣ ᱞᱮᱠᱷᱟᱱ ᱪᱮᱠᱟ ᱵᱟᱝ ᱪᱤᱠᱟᱹᱜᱼᱟ? ᱱᱚᱣᱟ ᱫᱚ ᱟᱨᱦᱚᱸ ᱱᱟᱣᱟ ᱨᱮ ᱦᱟᱨᱟᱜ ᱠᱟᱱᱟ᱾ The greatest artist in the world. You'll never see. ᱛᱚ ᱜᱟᱛᱮ ᱠᱚ, ᱧᱮᱞ ᱯᱮ, ᱯᱷᱟᱭᱱᱟᱞᱤ ᱠᱟᱭᱨᱟ ᱫᱟᱨᱮᱧ ᱨᱚᱦᱚᱭ ᱠᱮᱫᱟ᱾ ᱟᱨ ᱠᱟᱭᱨᱟ ᱫᱟᱨᱮ ᱪᱮᱫᱟᱜ ᱤᱧ ᱨᱚᱦᱚᱭ ᱠᱮᱫᱟ, ᱚᱱᱟᱧ ᱞᱟᱹᱭ ᱯᱮᱭᱟ᱾ ᱪᱮᱫᱟᱜ ᱠᱟᱭᱨᱟ ᱫᱟᱨᱮᱧ ᱨᱚᱦᱚᱭ ᱠᱮᱫᱟ? ᱠᱟᱭᱨᱟ ᱫᱟᱨᱮ ᱟᱹᱰᱤ ᱩᱥᱟᱹᱨᱟ ᱡᱮᱣᱮᱫ ᱜᱚᱫᱚᱜᱼᱟ, ᱟᱨ ᱠᱟᱭᱨᱟ ᱨᱮ 90 ᱥᱮ 95% ᱜᱮ ᱫᱟᱜ ᱛᱟᱦᱮᱱᱟ᱾ ᱚᱱᱟᱛᱮ ᱚᱸᱰᱮ ᱛᱷᱚᱲᱟ ᱜᱟᱱ ᱫᱟᱜ ᱮᱢ ᱫᱩᱞᱟᱜ ᱠᱷᱟᱡ ᱜᱮ ᱚᱱᱟ ᱡᱮᱣᱮᱫ ᱜᱚᱫᱚᱜᱼᱟ, ᱟᱨ ᱟᱹᱰᱤ ᱩᱥᱟᱹᱨᱟ ᱦᱟᱨᱟ ᱜᱚᱫᱚᱜᱼᱟ, ᱥᱟᱸᱜᱮ ᱜᱚᱫᱚᱜᱼᱟ, ᱡᱚᱜᱼᱟ, ᱵᱤᱞᱤᱜᱼᱟ, ᱟᱨ ᱚᱱᱟ ᱠᱟᱭᱨᱟᱢ ᱡᱚᱢ ᱫᱟᱲᱮᱭᱟᱜᱼᱟ᱾ ᱚᱱᱟᱛᱮ ᱠᱟᱭᱨᱟ ᱫᱟᱨᱮᱧ ᱨᱚᱦᱚᱭ ᱠᱮᱫᱟ᱾ ᱛᱚ ᱟᱫᱚ ᱦᱟᱱᱟ ᱧᱮᱞ ᱯᱮ, ᱫᱟᱨᱮᱧ ᱨᱚᱦᱚᱭ ᱠᱮᱫᱟ, ᱰᱮᱲᱮ ᱫᱟᱨᱮ᱾ ᱟᱫᱚᱧ ᱟᱥᱚᱜ ᱠᱟᱱᱟ ᱡᱮ ᱟᱯᱮ ᱦᱚᱸ ᱢᱤᱫᱴᱮᱱ ᱢᱤᱫᱴᱮᱱ ᱫᱟᱨᱮ ᱯᱮ ᱨᱚᱦᱚᱭ ᱠᱮᱫᱟ 5 ᱡᱩᱱ ᱵᱤᱥᱥᱚ ᱯᱚᱨᱤᱵᱮᱥ ᱫᱤᱵᱚᱥ ᱧᱩᱛᱩᱢ ᱛᱮ᱾ ᱱᱚᱣᱟ ᱫᱷᱟᱹᱨᱛᱤ ᱨᱮ ᱡᱩᱫᱤ ᱢᱤᱢᱤᱫ ᱦᱚᱲ ᱢᱤᱢᱤᱫ ᱜᱚᱴᱟᱝ ᱫᱟᱨᱮ ᱠᱚ ᱨᱚᱦᱚᱭ ᱞᱮᱠᱷᱟᱡ, ᱟᱭᱢᱟ ᱰᱷᱮᱨ ᱦᱚᱲ ᱦᱮᱱᱟᱜ ᱠᱚᱣᱟ, ᱟᱭᱢᱟ ᱰᱷᱮᱨ ᱫᱟᱨᱮ ᱦᱤᱡᱩᱜᱼᱟ᱾ ᱟᱫᱚ ᱢᱟ ᱛᱚᱵᱮ ᱱᱤᱭᱟᱹ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱡᱩᱫᱤ ᱯᱮ ᱠᱩᱥᱤᱭᱟᱫᱟ ᱠᱷᱟᱡ ᱫᱚ ᱵᱷᱤᱰᱤᱭᱳ ᱞᱟᱭᱤᱠ ᱯᱮ, ᱥᱮᱭᱟᱨ ᱯᱮ, ᱥᱮᱭᱟᱨ ᱫᱚ ᱟᱞᱚᱯᱮ ᱪᱟᱞᱟᱜᱼᱟ, ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱡᱩᱫᱤ ᱵᱟᱯᱮ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱞᱮᱠᱷᱟᱡ ᱯᱮ ᱤᱧ ᱛᱤᱨᱮ ᱱᱟᱣᱟ ᱵᱷᱤᱰᱤᱭᱳᱧ ᱮᱢ ᱜᱚᱫᱟ ᱵᱟᱝ, ᱤᱱᱟᱹᱨᱮ ᱟᱯᱮ ᱯᱮ ᱧᱟᱢ ᱜᱚᱫᱟ ᱞᱟᱦᱟ ᱞᱟᱦᱟ᱾ ᱟᱫᱚ ᱱᱤᱛᱚᱜ ᱵᱚᱱ ᱪᱟᱞᱟᱜᱼᱟ ᱚᱲᱟᱜ᱾ ᱱᱚᱜᱼᱚᱭ ᱛᱤᱧ ᱥᱟᱵᱚᱞ᱾ ᱛᱟᱨᱯᱚᱨᱮ ᱢᱟ ᱛᱚᱵᱮ᱾